ᱱᱚᱜᱼᱚᱭ ᱤᱧ ᱵᱷᱩᱨᱟᱹᱜ ᱮᱫᱟ᱾ ᱛᱮᱦᱮᱧ ᱫᱚ ᱢᱩᱱᱰᱟᱹ ᱠᱟᱱᱟ, ᱟᱨ ᱡᱚᱛᱚ ᱦᱚᱲ ᱜᱮᱯᱮ ᱵᱟᱲᱟᱭᱟ ᱯᱟᱞᱮ ᱛᱮᱦᱮᱧ ᱫᱚ ᱨᱚᱛᱷ ᱡᱟᱛᱨᱟ ᱛᱟᱦᱮᱸ ᱞᱮᱱᱟ᱾ ᱪᱟᱞᱟᱜ ᱢᱮᱱ ᱦᱩᱭᱩᱜ ᱠᱟᱱ ᱛᱟᱦᱮᱱᱟ, ᱠᱮᱱᱥᱮᱞ ᱠᱤᱫᱟᱹᱧ᱾ ᱮᱭ ᱠᱟᱨᱚᱱ ᱛᱮᱜᱮ ᱪᱟᱞᱟᱜ ᱨᱮᱱᱟᱜ ᱠᱮᱱᱥᱮᱞ ᱦᱩᱭᱱᱟ᱾ ᱟᱞᱮ ᱥᱮᱫ ᱠᱤᱪᱷᱤ ᱠᱤᱪᱷᱤ ᱫᱟᱜ ᱠᱮᱫᱟ ᱟᱨ ᱨᱤᱢᱤᱞ ᱵᱟᱲᱟ ᱠᱮᱫᱟᱭ, ᱟᱹᱰᱤ ᱡᱟᱹᱥᱛᱤ ᱜᱮ ᱨᱤᱢᱤᱞ ᱞᱮᱫᱟ᱾ ᱟᱫᱚ ᱚᱱᱟ ᱠᱚ ᱧᱮᱞ ᱠᱟᱛᱮ ᱜᱮ ᱪᱟᱞᱟᱣ ᱫᱚ ᱠᱮᱱᱥᱮᱞ ᱮᱱᱟ᱾ ᱢᱮᱱᱮᱫ ᱛᱟᱦᱮᱱᱤᱧ ᱛᱮᱦᱮᱧᱟᱜ ᱵᱞᱚᱜ ᱫᱚ ᱟᱪᱪᱷᱟ ᱦᱟᱸᱜ ᱤᱧ ᱵᱮᱱᱟᱣᱟ, ᱵᱟᱝ ᱦᱩᱭ ᱞᱮᱱᱟ ᱵᱮᱱᱟᱣ ᱚᱱᱠᱟ ᱫᱚ᱾ ᱯᱚᱨᱮ ᱩᱞᱴᱟᱹ ᱨᱚᱛᱷ ᱨᱮ ᱵᱮᱱᱟᱣ ᱨᱮᱱᱟᱜ ᱤᱧ ᱪᱮᱥᱴᱟᱭᱟ᱾ ᱡᱩᱫᱤ ᱚᱱᱠᱟ ᱥᱚᱢᱚᱭ ᱡᱩᱫᱤᱧ ᱧᱟᱢ ᱠᱷᱟᱱ, ᱱᱤᱥᱪᱚᱭ ᱦᱟᱸᱜ ᱤᱧ ᱵᱮᱱᱟᱣ ᱜᱮᱭᱟ᱾ ᱱᱤᱛᱚᱜ ᱱᱚᱜᱼᱚᱭ ᱯᱮ ᱧᱮᱞᱮᱫ ᱜᱮᱭᱟ, ᱰᱩᱝᱨᱤᱧ ᱦᱮᱡ ᱟᱠᱟᱱᱟ ᱟᱹᱭᱩᱵ ᱵᱮᱲᱟ᱾ ᱱᱚᱣᱟ ᱰᱩᱝᱨᱤ ᱫᱚᱯᱮ ᱧᱮᱞ ᱟᱠᱟᱫ ᱜᱮᱭᱟ, ᱞᱟᱦᱟ ᱵᱞᱚᱜ ᱠᱚᱨᱮᱧ ᱠᱚᱨᱟᱣ ᱟᱠᱟᱫ ᱜᱮᱭᱟ ᱱᱚᱣᱟ ᱰᱩᱝᱨᱤ ᱨᱮ, ᱧᱮᱞ ᱟᱠᱟᱫ ᱜᱮᱭᱟ ᱯᱮ᱾ ᱦᱟᱱᱮ ᱟᱨ ᱦᱟᱯᱮ ᱫᱷᱩᱯᱥᱟᱹ ᱧᱚᱜ ᱦᱤᱡᱩᱜ ᱠᱟᱱᱟ, ᱦᱟᱯᱮ ᱚᱸᱰᱮ ᱠᱷᱚᱱᱤᱧ ᱩᱫᱩᱜ ᱟᱯᱮ ᱠᱟᱱᱟ᱾ ᱦᱟᱱᱮ ᱢᱤᱫᱴᱟᱝ ᱤᱧᱟᱹᱜ ᱛᱟᱭᱱᱚᱢ ᱥᱮᱫ ᱨᱮ ᱵᱩᱨᱩ ᱧᱮᱧᱟᱢᱚᱜ ᱠᱟᱱ, ᱚᱱᱟ ᱫᱚ ᱥᱩᱥᱩᱱᱤᱭᱟᱹ ᱵᱩᱨᱩ ᱠᱟᱱᱟ᱾ ᱚᱸᱰᱮ ᱪᱟᱹᱛ ᱵᱚᱸᱜᱟ ᱟᱹᱰᱤ ᱡᱟᱹᱥᱛᱤ ᱜᱮ ᱢᱮᱞᱟ ᱦᱩᱭᱩᱜ ᱛᱟᱦᱮᱱᱟ᱾ 5 ᱫᱤᱱ ᱜᱟᱱ ᱛᱟᱦᱮᱱᱟ ᱢᱮᱞᱟ᱾ ᱟᱹᱰᱤ ᱠᱚ ᱦᱚᱲᱚᱜ ᱛᱟᱦᱮᱱᱟ, ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱦᱤᱡᱩᱜ ᱛᱟᱦᱮᱱᱟ᱾ ᱟᱯᱮ ᱦᱚᱸ ᱦᱤᱡᱩᱜ ᱛᱟᱵᱚᱱ ᱯᱮ ᱚᱱᱟ ᱢᱮᱞᱟ ᱠᱚᱨᱮ᱾ ᱪᱚ ᱛᱚᱵᱮ, ᱟᱨ ᱢᱤᱫᱴᱮᱱ ᱩᱫᱩᱜ ᱯᱮᱭᱟ ᱥᱩᱡ ᱰᱟᱹᱰᱤ᱾ ᱪᱚ, ᱥᱩᱡ ᱰᱟᱹᱰᱤ ᱵᱚᱱ ᱧᱮᱞ ᱞᱮᱜᱮ ᱛᱚᱵᱮ᱾ ᱱᱤᱛ ᱫᱚ ᱛᱚᱵᱮ ᱚᱞᱨᱮᱰᱤᱧ ᱦᱮᱡ ᱟᱠᱟᱱᱟ ᱚᱸᱰᱮ, ᱡᱟᱦᱟᱸᱴᱟᱜ ᱥᱩᱡ ᱰᱟᱹᱰᱤ᱾ ᱪᱚ ᱛᱚᱵᱮ, ᱛᱚᱵᱮᱧ ᱩᱫᱩᱜ ᱟᱯᱮ ᱠᱟᱹᱱᱟᱹᱧ᱾ ᱱᱚᱜᱼᱚᱭ ᱯᱮ ᱧᱮᱞᱮᱫ ᱜᱮᱭᱟ ᱥᱩᱡ ᱰᱟᱹᱰᱤ ᱫᱟᱜ᱾ ᱱᱚᱜᱼᱚᱭ ᱧᱩ ᱠᱟᱛᱮᱧ ᱫᱮᱠᱷᱟᱣ ᱟᱯᱮ ᱠᱟᱱᱟ᱾ ᱧᱩ ᱯᱩᱨᱟᱹᱣ ᱠᱤᱫᱟᱹᱧ᱾ ᱱᱚᱸᱰᱮᱱᱟᱜ ᱡᱷᱟᱨᱱᱟ ᱫᱟᱜ ᱫᱚ ᱮᱠᱫᱚᱢ ᱯᱩᱨᱟᱹ ᱯᱤᱭᱳᱨ ᱫᱟᱜ ᱠᱟᱱᱟ, ᱯᱷᱤᱞᱴᱟᱨ ᱠᱷᱚᱱᱟᱜ ᱦᱚᱸ᱾ ᱱᱚᱜᱼᱚᱭ ᱟᱯᱮ ᱦᱚᱸ ᱧᱩ ᱞᱮᱜᱟᱭ ᱛᱟᱵᱚᱱ ᱯᱮ, ᱡᱷᱟᱨᱱᱟ ᱰᱤ ᱫᱟᱜ ᱫᱚ ᱪᱮᱫ ᱞᱮᱠᱟ ᱵᱩᱡᱩᱜᱼᱟ᱾ ᱱᱚᱣᱟ ᱡᱷᱟᱨᱱᱟ ᱫᱚ ᱚᱱᱟ ᱵᱚᱨᱥᱟ ᱫᱤᱱ ᱜᱮ ᱦᱩᱭᱩᱜ ᱛᱟᱦᱮᱱᱟ, ᱫᱷᱚᱨᱚᱱ ᱫᱤᱱ ᱫᱚ ᱵᱟᱝ ᱦᱩᱭᱩᱜᱼᱟ᱾ ᱟᱯᱮ ᱞᱟᱦᱟᱛᱤᱧ ᱫᱤᱥᱟᱹᱭ ᱛᱟᱦᱮᱱᱟ, ᱱᱚᱸᱰᱮ ᱠᱷᱚᱱ ᱫᱟᱜ ᱠᱚ ᱤᱫᱤᱭᱮᱫ ᱛᱟᱦᱮᱱᱟ᱾ ᱱᱚᱜᱼᱚᱭ ᱠᱚ ᱞᱟ ᱞᱮᱫ ᱦᱚᱸᱜᱼᱚ ᱱᱟ ᱠᱚᱨᱮ, ᱱᱚᱜᱼᱚᱭ ᱯᱮ ᱧᱮᱞᱮᱫ ᱜᱮᱭᱟ, ᱞᱟ ᱞᱮᱫᱟ ᱠᱚ᱾ ᱞᱟᱦᱟ ᱛᱮᱫᱚ ᱫᱟᱜ ᱠᱚ ᱧᱩᱭᱮᱫ ᱛᱟᱦᱮᱱᱟ ᱱᱚᱸᱰᱮᱱᱟᱜ, ᱮᱠᱷᱚᱱ ᱫᱚ ᱵᱟᱠᱚ ᱤᱫᱤᱭᱮᱫᱟ᱾ ᱟᱫᱚ ᱮᱢᱱᱤ ᱠᱚ ᱧᱩ ᱵᱟᱲᱟᱭ ᱜᱮᱭᱟ, ᱱᱚᱱᱛᱮ ᱡᱚᱠᱷᱚᱱ ᱫᱟᱬᱟᱱ ᱠᱚ ᱦᱤᱡᱩᱜᱼᱟ, ᱛᱚᱠᱷᱚᱱ ᱠᱚ ᱧᱩ ᱵᱟᱲᱟᱭ ᱛᱟᱦᱮᱱ ᱜᱮᱭᱟ᱾ ᱛᱮᱦᱮᱧᱟᱜ ᱵᱞᱚᱜ ᱫᱚ ᱛᱚᱵᱮ ᱱᱚᱸᱰᱮ ᱜᱮ ᱢᱩᱪᱟᱹᱫ ᱮᱱ ᱛᱟᱵᱚᱱᱟ᱾ ᱟᱨᱚ ᱚᱱᱠᱟ ᱜᱮ ᱫᱚᱥᱨᱟ ᱵᱞᱚᱜ ᱨᱮᱵᱚᱱ ᱧᱟᱯᱟᱢᱟ᱾